Subscribe now and press the bell icon. Never miss an update. ᱵᱤᱱᱤᱰ ᱯᱚᱨᱤᱠᱠᱷᱟ 2021 ᱱᱤᱭᱟᱹ ᱫᱷᱟᱣ ᱡᱟᱦᱟᱸᱭ ᱯᱮ ᱮᱢᱮᱫ ᱛᱟᱵᱚ ᱫᱚ, ᱡᱟᱦᱟᱸᱭ ᱯᱟᱹᱴᱷᱩᱣᱟᱹ ᱠᱚ, ᱦᱚᱭᱛᱳ ᱚᱠᱚᱭ ᱠᱚᱫᱚ ᱵᱟᱝ ᱯᱮ ᱵᱟᱲᱟᱭᱟ ᱡᱮ ᱚᱠᱟ ᱠᱚ ᱪᱮᱯᱴᱟᱨ ᱠᱷᱚᱱᱟᱜ ᱠᱩᱠᱞᱤ ᱠᱚ ᱦᱤᱡᱩᱜᱼᱟ, ᱛᱟᱦᱚᱞᱮ ᱤᱧ ᱱᱚᱣᱟ ᱠᱚ ᱵᱷᱤᱰᱤᱭᱳ ᱢᱟᱫᱽᱫᱷᱚᱢ ᱛᱮᱧ ᱵᱟᱲᱟᱭ ᱦᱚᱪᱚᱭᱮᱫ ᱯᱮᱭᱟ ᱡᱮ ᱚᱠᱟ ᱪᱮᱯᱴᱟᱨ ᱠᱷᱚᱱᱟᱜ ᱠᱩᱠᱞᱤ ᱠᱚ ᱦᱤᱡᱩᱜᱼᱟ᱾ ᱥᱤᱞᱮᱵᱟᱥ ᱯᱷᱚᱨ ᱢᱟᱫᱽᱫᱷᱚᱢᱤᱠ ᱯᱚᱨᱤᱠᱠᱷᱟ 2021, ᱥᱟᱵᱡᱮᱠᱴ ᱥᱟᱱᱛᱟᱞᱤ ᱯᱷᱟᱥᱴ ᱞᱮᱝᱜᱩᱭᱮᱡᱽ᱾ ᱚᱱᱚᱞ ᱠᱷᱚᱱᱟᱜ ᱠᱚ ᱫᱚᱦᱚ ᱟᱠᱟᱫ ᱢᱚᱬᱮ ᱜᱚᱴᱟᱝ ᱪᱮᱯᱴᱟᱨ ᱠᱷᱚᱱᱟᱜ ᱦᱤᱡᱩᱜᱼᱟ᱾ ᱚᱱᱟ ᱠᱚ ᱪᱮᱯᱴᱟᱨ ᱫᱚ ᱦᱩᱭᱩᱜ ᱠᱟᱱᱟ ᱟᱱᱟᱴ ᱢᱚᱱᱰᱚᱞ ᱥᱚᱨᱮᱱ, ᱥᱮᱸᱫᱽᱨᱟ ᱥᱤᱝᱨᱟᱹᱭ ᱢᱩᱨᱢᱩ, ᱥᱤᱨᱤᱡᱽ ᱠᱷᱚᱱ ᱥᱟᱹᱨᱤᱛᱮ ᱥᱚᱭᱞᱚᱡᱟᱱᱚᱱᱫᱚ ᱦᱟᱸᱥᱫᱟ᱾ ᱛᱟᱨᱯᱚᱨᱮ ᱯᱩᱱᱟᱜ ᱨᱮᱫᱚ ᱢᱮᱱᱟᱜᱼᱟ ᱫᱷᱟᱹᱨᱛᱤ ᱯᱩᱨᱤ ᱨᱮᱱ ᱡᱤᱵᱽ ᱡᱤᱭᱟᱹᱞᱤ, ᱫᱟᱨᱮ ᱱᱟᱹᱲᱤ ᱟᱨ ᱠᱷᱮᱨᱣᱟᱲ ᱞᱟᱠᱪᱟᱨ ᱥᱤᱨᱚᱱ ᱢᱩᱨᱢᱩ᱾ ᱢᱚᱬᱮ ᱨᱮ ᱢᱮᱱᱟᱜᱼᱟ ᱚᱛ ᱟᱨ ᱯᱟᱹᱨᱥᱤ ᱥᱤᱨᱡᱚᱱ ᱨᱮᱭᱟᱜ ᱠᱟᱛᱷᱟ, ᱚᱞ ᱟᱠᱟᱫᱼᱟᱭ ᱠᱩᱥᱚᱞ ᱵᱟᱥᱠᱮ᱾ ᱛᱟᱨᱯᱚᱨᱮ ᱚᱱᱚᱬᱦᱮ ᱠᱷᱚᱱᱟᱜ ᱦᱚᱸ ᱢᱮᱱᱟᱜ ᱟᱠᱟᱫ ᱢᱚᱬᱮ ᱜᱚᱴᱟᱝ ᱪᱮᱯᱴᱟᱨ ᱠᱷᱚᱱᱟᱜ ᱜᱮ ᱦᱤᱡᱩᱜᱼᱟ᱾ ᱚᱱᱟ ᱠᱚ ᱦᱩᱭᱩᱜ ᱠᱟᱱᱟ, ᱢᱤᱫ ᱨᱮᱫᱚ ᱢᱮᱱᱟᱜᱼᱟ ᱥᱤᱧᱚᱛ ᱥᱟᱸᱜᱷᱟᱨ ᱨᱚᱵᱤᱱᱫᱨᱚᱱᱟᱛᱷ ᱴᱷᱟᱠᱩᱨ, ᱵᱟᱨ ᱨᱮᱫᱚ ᱢᱮᱱᱟᱜᱼᱟ ᱤᱧᱟᱹᱜ ᱫᱤᱥᱚᱢ ᱥᱩᱵᱳᱫᱷ ᱦᱟᱸᱥᱫᱟ, ᱯᱮ ᱨᱮᱫᱚ ᱢᱮᱱᱟᱜᱼᱟ ᱵᱮᱨ ᱪᱩᱢᱵᱽᱲᱟᱹ ᱨᱮ ᱥᱟᱨᱚᱫᱟ ᱯᱨᱚᱥᱟᱫᱽ ᱠᱤᱥᱠᱩ, ᱯᱩᱱ ᱨᱮ ᱢᱮᱱᱟᱜ ᱟᱠᱟᱫᱼᱟ ᱪᱟᱸᱫᱚ ᱵᱚᱸᱜᱟ ᱱᱮᱦᱚᱨ ᱯᱚᱱᱰᱤᱛ ᱨᱚᱜᱷᱩᱱᱟᱛᱷ ᱢᱩᱨᱢᱩ, ᱢᱚᱬᱮ ᱨᱮᱫᱚ ᱢᱮᱱᱟᱜᱼᱟ ᱡᱟᱹᱛᱤ ᱢᱤᱞᱟᱹᱣ ᱥᱟᱹᱫᱷᱩ ᱨᱟᱢᱪᱟᱸᱫᱽ ᱢᱩᱨᱢᱩ᱾ ᱛᱟᱨᱯᱚᱨᱮ ᱜᱚᱲ ᱯᱚᱲᱦᱚᱱ ᱟᱨ ᱢᱤᱫᱴᱟᱝ ᱡᱟᱦᱟᱸ ᱵᱳᱭ ᱢᱮᱱᱟᱜ ᱟᱠᱟᱫ ᱫᱚ ᱯᱚᱛᱚᱵ, ᱚᱱᱟ ᱠᱷᱚᱱᱟᱜ ᱦᱤᱡᱩᱜ ᱠᱟᱱᱟ ᱠᱩᱱᱤ ᱢᱩᱛᱤ ᱱᱚᱱᱫᱤ᱾ ᱟᱨ ᱨᱚᱱᱚᱲ ᱠᱷᱚᱱᱟᱜ ᱦᱤᱡᱩᱜ ᱠᱟᱱᱟ ᱥᱟᱸᱜᱟᱲ ᱟᱨ ᱥᱟᱹᱜᱟᱹᱭ ᱜᱟᱱᱟᱴ, ᱟᱨ ᱢᱤᱫᱴᱟᱝ ᱫᱚ ᱦᱩᱭᱩᱜ ᱠᱟᱱᱟ ᱠᱟᱱᱣᱟ ᱨᱮᱭᱟᱜ ᱪᱮᱱᱮᱫ᱾ ᱟᱨ ᱦᱮᱡ ᱫᱟᱲᱮᱭᱟᱜᱼᱟ ᱱᱤᱨᱢᱤᱛᱟᱹ, ᱡᱮᱢᱚᱱ ᱢᱮᱱᱟᱜ ᱟᱠᱟᱫᱼᱟ ᱜᱟᱞᱢᱟᱨᱟᱣ, ᱯᱨᱚᱛᱤᱵᱮᱫᱚᱱ, ᱛᱚᱨᱡᱚᱢᱟ, ᱦᱚᱭᱛᱳ ᱵᱟᱭᱨᱮ ᱠᱷᱚᱱᱟᱜ ᱦᱚᱭᱛᱳ ᱱᱤᱝᱠᱟᱱᱟᱜ ᱠᱩᱠᱞᱤ ᱦᱚᱸ ᱦᱚᱭᱛᱳ ᱦᱮᱡ ᱫᱟᱲᱮᱭᱟᱜᱼᱟ᱾ ᱛᱟᱦᱚᱞᱮ ᱠᱷᱟᱱ ᱫᱚ ᱱᱤᱭᱟᱹ ᱪᱮᱯᱴᱟᱨ ᱠᱷᱚᱱᱟᱜ ᱠᱩᱠᱞᱤ ᱠᱚ ᱦᱤᱡᱩᱜᱼᱟ᱾ ᱛᱟᱦᱚᱞᱮ ᱱᱤᱭᱟᱹ ᱪᱮᱯᱴᱟᱨ ᱠᱚ ᱵᱷᱟᱜᱮ ᱞᱮᱠᱟ ᱯᱟᱲᱦᱟᱜ ᱛᱟᱵᱚᱱ ᱯᱮ᱾